ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱪᱟᱞᱟᱜ ᱠᱟᱱᱟ ᱟᱹᱰᱤ ᱥᱟᱺᱜᱤᱧ ᱟᱨ ᱱᱚᱣᱟ ᱤᱧ ᱡᱟᱦᱟᱸ ᱥᱟᱺᱜᱤᱧ ᱪᱟᱞᱟᱜ ᱠᱟᱱᱟ, ᱫᱟᱬᱟᱱᱤᱧ ᱪᱟᱞᱟᱜ ᱠᱟᱱᱟ, ᱵᱟᱦᱨᱮ ᱱᱟᱜ ᱞᱤᱧ ᱪᱟᱞᱟᱜ ᱞᱟᱹᱜᱤᱫ ᱱᱟ, ᱤᱧ ᱟᱨ ᱵᱟᱹᱦᱩ ᱛᱟᱹᱞᱤᱧ ᱵᱟᱱᱟ ᱦᱚᱲ ᱜᱮᱞᱤᱧ ᱪᱟᱞᱟᱜ ᱞᱟᱹᱜᱤᱫ ᱱᱟᱦᱟᱜ᱾ ᱟᱨ ᱥᱟᱶᱛᱮ ᱟᱹᱞᱤᱧ ᱥᱟᱶᱛᱮ ᱟᱯᱮ ᱦᱚᱸᱞᱤᱧ ᱫᱟᱬᱟ ᱦᱚᱪᱚ ᱯᱮ ᱞᱟᱹᱜᱤᱫ ᱱᱟᱦᱟᱜ ᱟᱨ ᱜᱚᱴᱟ ᱱᱟᱦᱟᱜ ᱞᱤᱧ ᱟᱥᱮᱱ ᱯᱮ ᱞᱟᱹᱜᱤᱫ ᱱᱟᱦᱟᱜ᱾ ᱴᱷᱤᱠ ᱜᱮᱭᱟ, ᱟᱯᱮ ᱵᱟᱥ ᱵᱷᱤᱰᱤᱭᱳ ᱨᱮ ᱛᱟᱦᱮᱱ ᱛᱟᱵᱚᱱ ᱯᱮ ᱢᱩᱪᱟᱹᱫ ᱫᱷᱟᱹᱵᱤᱡ ᱟᱨ ᱥᱟᱶᱛᱮ ᱵᱚᱱ ᱪᱟᱞᱟᱜᱼᱟ, ᱥᱟᱶᱛᱮ ᱵᱚᱱ ᱫᱟᱬᱟᱱᱟ, ᱥᱟᱶᱛᱮ ᱵᱚᱱ ᱧᱮᱞᱟ᱾ ᱚᱠᱟ ᱡᱟᱭᱜᱟ ᱵᱚᱱ ᱪᱟᱞᱟᱜ ᱠᱟᱱᱟ, ᱚᱱᱟ ᱫᱚ ᱱᱟᱦᱟᱜ ᱵᱷᱤᱰᱤᱭᱳ ᱨᱮ ᱱᱟᱦᱟᱜ ᱵᱚᱱ ᱧᱮᱞ ᱜᱮᱭᱟ᱾ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱴᱷᱤᱠ ᱜᱮᱭᱟ, ᱢᱟ ᱛᱟᱦᱚᱞᱮ ᱢᱩᱪᱟᱹᱫ ᱫᱷᱟᱹᱵᱤᱡ ᱵᱚᱱ ᱛᱟᱦᱮᱱ ᱢᱟ᱾ ᱱᱤᱛᱚᱜ ᱫᱚ ᱚᱲᱟᱜ ᱠᱷᱚᱱ ᱞᱤᱧ ᱚᱰᱚᱠ ᱟᱠᱟᱱᱟ ᱟᱨ ᱢᱚᱦᱰᱟ ᱟᱠᱟᱱᱟᱞᱤᱧ ᱥᱚᱡᱷᱮ ᱚᱱᱟ ᱡᱟᱭᱜᱟ ᱥᱮᱱ, ᱡᱟᱦᱟᱸ ᱡᱟᱭᱜᱟ ᱵᱚᱱ ᱥᱮᱱᱚᱜ ᱠᱟᱱᱟ᱾ ᱪᱟᱹᱠᱩᱞᱤᱭᱟᱹ ᱨᱮ ᱵᱟᱹᱦᱩ ᱞᱟᱹᱜᱤᱫ ᱥᱟᱝᱠᱷᱟ ᱪᱩᱲᱤ ᱞᱤᱧ ᱦᱟᱛᱟᱣ ᱛᱟᱨᱟᱭᱮᱜᱼᱟ᱾ ᱟᱫᱚ ᱫᱚᱠᱟᱱ ᱨᱮ ᱵᱚᱞᱚ ᱟᱠᱟᱱᱟᱞᱤᱧ, ᱵᱟᱪᱷᱟᱣᱮᱜᱼᱟ ᱞᱤᱧ ᱚᱠᱟ ᱪᱮᱦᱨᱟ ᱦᱟᱸᱜ ᱟᱨ ᱚᱠᱟ ᱵᱮᱥᱟ᱾ ᱪᱮᱫᱟᱜ ᱥᱮ ᱠᱤᱪᱷᱩ ᱠᱤᱪᱷᱩ ᱫᱚ ᱯᱚᱥᱟᱜ ᱠᱚ ᱛᱟᱦᱮᱱᱟ ᱟᱨ ᱢᱟᱱᱮ ᱢᱚᱥᱨᱟ ᱢᱚᱥᱨᱟ ᱠᱚᱦᱚᱸ ᱛᱟᱦᱮᱱ ᱜᱮᱭᱟ᱾ ᱱᱚᱣᱟ ᱴᱷᱤᱠ ᱜᱮᱭᱟ᱾ ᱢᱟᱱᱮ ᱢᱤᱰᱤᱭᱟᱢ ᱫᱚ ᱢᱚᱴᱟ ᱦᱚᱸ ᱵᱟᱝ, ᱯᱟᱛᱞᱟ ᱦᱚᱸ ᱵᱟᱝ, ᱴᱷᱤᱠ ᱟᱪᱷᱮ? ᱟᱫᱚ ᱰᱷᱮᱨ ᱢᱟᱱᱮ ᱠᱷᱚᱨᱪᱟ ᱠᱷᱚᱨᱪᱤ ᱧᱮᱞᱚᱜ ᱠᱟᱱᱟ ᱥᱮ? ᱱᱚᱣᱟ ᱥᱮ? ᱟᱫᱚ ᱵᱮᱥ᱾ ᱟᱫᱚ ᱚᱱᱟ ᱫᱚᱧ ᱦᱚᱨᱚᱜ ᱫᱟᱲᱮᱭᱟᱜᱼᱟ᱾ এটার মধ্যে হবে কি? এর থেকে একটু বড় হোক, কিন্তু ছোট না হোক। ᱦᱟᱯᱮ ᱵᱟᱪᱷᱟᱣᱮᱫ ᱛᱟᱹᱞᱤᱧᱟᱭ ᱪᱩᱲᱤ ᱟᱨ ᱠᱩᱥᱤ ᱜᱮ ᱵᱟᱭ ᱠᱩᱥᱤᱭᱟᱜ ᱠᱟᱱᱟ᱾ ᱱᱚᱝᱠᱟᱱ ᱟᱹᱰᱤ ᱜᱷᱟᱹᱲᱤᱡ ᱱᱚᱰᱮ ᱜᱮᱞᱤᱧ ᱵᱤᱛᱟᱹᱣ ᱠᱮᱜᱼᱟ ᱴᱟᱭᱤᱢ᱾ ᱦᱟᱯᱮ ᱧᱮᱞᱮᱜᱼᱟ ᱱᱟᱦᱟᱜ ᱞᱤᱧ᱾ ᱢᱤᱫ ᱡᱚᱲᱟ ᱥᱟᱝᱠᱷᱟ ᱪᱩᱲᱤ ᱨᱮᱱᱟᱝ ᱫᱟᱢᱮ ᱞᱟᱹᱭᱮᱜᱼᱟ 350 ᱴᱟᱠᱟ, 350 ᱴᱟᱠᱟᱭ ᱞᱟᱹᱭᱮᱜᱼᱟ᱾ ᱦᱚᱨ ᱦᱚᱨ ᱛᱮ ᱪᱟᱞᱟᱜ ᱚᱠᱛᱚ ᱛᱤᱱᱟᱹᱜ ᱪᱮᱦᱨᱟ ᱵᱷᱤᱭᱩ ᱧᱮᱞ ᱧᱟᱢᱚᱜ ᱠᱟᱱᱟ, ᱢᱚᱱᱮ ᱢᱟᱱᱟᱣ ᱜᱚᱫᱚᱜ ᱞᱮᱠᱟᱱ ᱵᱷᱤᱭᱩ᱾ ᱟᱨ ᱪᱚᱞᱚ ᱧᱮᱞ ᱤᱫᱤᱭᱟ ᱱᱟᱦᱟᱜ ᱵᱚᱱ᱾ ᱱᱤᱛᱚᱜ ᱟᱹᱞᱤᱧ ᱞᱤᱧ ᱪᱟᱞᱟᱜ ᱠᱟᱱᱟ ᱪᱟᱹᱠᱩᱞᱤᱭᱟᱹ ᱨᱮᱱᱟᱜ ᱦᱚᱭ ᱟᱰᱰᱟ ᱧᱮᱧᱮᱞ᱾ ᱮ ᱜᱚ, ᱟᱢ ᱫᱚᱢ ᱫᱩᱲᱩᱵ ᱟᱠᱟᱱᱟ ᱥᱮ ᱨᱮ ᱵᱟᱝᱟ? ᱵᱟᱹᱧ ᱧᱮᱞ ᱧᱟᱢᱟ ᱢᱮᱫ ᱫᱚ᱾ ᱟᱨ ᱱᱤᱛᱚᱜ ᱞᱤᱧ ᱪᱟᱞᱟᱜ ᱠᱟᱱᱟ ᱪᱟᱹᱠᱩᱞᱤᱭᱟᱹ ᱨᱮᱱᱟᱝ ᱦᱟᱣᱟᱭ ᱟᱰᱰᱟ ᱧᱮᱧᱮᱞ᱾ ᱟᱨ ᱩᱭᱦᱟᱹᱨ ᱟᱠᱟᱫ ᱞᱤᱧ ᱟᱯᱮ ᱦᱚᱸ ᱱᱚᱣᱟ ᱦᱟᱣᱟᱭ ᱟᱰᱰᱟ ᱞᱤᱧ ᱫᱮᱠᱷᱟᱣ ᱟᱯᱮᱭᱟ᱾ ᱚᱱᱟᱛᱮ ᱟᱹᱞᱤᱧ ᱛᱮᱦᱮᱧ ᱞᱤᱧ ᱢᱚᱦᱰᱟ ᱟᱠᱟᱱᱟ ᱪᱟᱹᱠᱩᱞᱤᱭᱟᱹ ᱥᱮᱱ᱾ ᱟᱨ ᱚᱱᱠᱟ ᱫᱚ ᱤᱧᱟᱹᱜ ᱱᱟᱹᱭᱦᱟᱹᱨ ᱦᱚᱸ ᱪᱟᱹᱠᱩᱞᱤᱭᱟᱹ ᱥᱮᱫ ᱨᱮᱜᱮ ᱢᱮᱱᱟᱜᱼᱟ, ᱚᱱᱟ ᱠᱷᱟᱹᱛᱤᱨ ᱪᱟᱞᱟᱜ ᱠᱟᱱᱟᱞᱤᱧ ᱪᱟᱹᱠᱩᱞᱤᱭᱟᱹ ᱱᱟᱦᱟᱜ᱾ ᱟᱨ ᱪᱟᱞᱟᱜ ᱪᱟᱞᱟᱜ ᱛᱮ ᱩᱭᱦᱟᱹᱨ ᱟᱠᱟᱫ ᱞᱤᱧ ᱟᱯᱮ ᱦᱚᱸ ᱪᱟᱹᱠᱩᱞᱤᱭᱟᱹ ᱨᱮ ᱡᱟᱦᱟᱸ ᱦᱟᱣᱟᱭ ᱟᱰᱰᱟ ᱠᱚ ᱵᱮᱱᱟᱣ ᱟᱠᱟᱫ ᱠᱚ, ᱚᱱᱟ ᱞᱤᱧ ᱫᱮᱠᱷᱟᱣ ᱟᱯᱮᱭᱟ᱾ ᱟᱨ ᱤᱧ ᱦᱚᱸ ᱱᱚᱛᱮ ᱨᱤᱧ ᱱᱟᱹᱭᱦᱟᱹᱨ ᱟᱠᱟᱫ ᱨᱮᱦᱚᱸ ᱵᱟᱹᱧ ᱧᱮᱞ ᱟᱠᱟᱫ ᱛᱟᱦᱮᱱᱟ ᱪᱟᱹᱠᱩᱞᱤᱭᱟᱹ ᱨᱮ ᱦᱟᱣᱟᱭ ᱟᱰᱰᱟ᱾ ᱯᱮᱦᱞᱤ ᱵᱟᱨ ᱤᱧ ᱪᱟᱞᱟᱜ ᱠᱟᱱᱟ ᱧᱮᱧᱮᱞ᱾ ᱞᱟᱹᱭᱟᱠᱚ ᱚᱱᱟ ᱡᱟᱭᱜᱟ ᱨᱮ ᱪᱟᱞᱟᱣ ᱠᱟᱛᱮᱫ 1 ᱡᱟᱱᱩᱣᱟᱨᱤ ᱨᱮ ᱦᱟᱨ ᱥᱟᱞ ᱱᱟᱣᱟ ᱥᱟᱞ ᱨᱮ ᱯᱤᱠᱱᱤᱠ ᱠᱚ ᱢᱟᱱᱟᱣ ᱟᱠᱚ ᱟᱨ ᱥᱚᱠᱛᱚ ᱠᱚ ᱢᱟᱥᱛᱤᱭᱟᱠᱚ, ᱤᱱᱡᱚᱭᱟᱠᱚ᱾ ᱥᱟᱺᱜᱤᱧ ᱥᱟᱺᱜᱤᱧ ᱠᱷᱚᱱ ᱯᱤᱠᱱᱤᱠ ᱞᱟᱹᱜᱤᱫ ᱠᱚ ᱦᱤᱡᱩᱜ ᱟᱠᱚ, ᱰᱟᱱᱥ ᱟᱠᱚ, ᱮᱱᱮᱡ ᱟᱠᱚ, ᱯᱟᱛᱟ ᱞᱮᱠᱟ ᱵᱷᱤᱲ ᱛᱟᱦᱮᱱᱟ ᱚᱱᱟ ᱫᱤᱱ ᱫᱚ ᱚᱱᱟ ᱪᱟᱹᱠᱩᱞᱤᱭᱟᱹ ᱨᱮᱱᱟᱝ ᱦᱟᱣᱟᱭ ᱟᱰᱰᱟ ᱨᱮ 1 ᱡᱟᱱᱩᱣᱟᱨᱤ ᱦᱤᱞᱳᱜ᱾ ᱴᱷᱤᱠ ᱜᱮᱭᱟ, ᱛᱟᱦᱚᱞᱮ ᱟᱯᱮ ᱵᱷᱤᱰᱤᱭᱳ ᱨᱮ ᱛᱟᱦᱮᱱ ᱛᱟᱵᱚᱱ ᱯᱮ, ᱤᱫᱤᱭᱮᱫ ᱯᱮᱭᱟᱹᱧ ᱦᱟᱸᱜ᱾ ᱟᱹᱞᱤᱧ ᱦᱚᱸᱞᱤᱧ ᱪᱟᱞᱟᱜ ᱠᱟᱱᱟ, ᱵᱟᱱᱟ ᱦᱚᱲ ᱜᱮ ᱫᱮᱠᱷᱟᱣ ᱟᱯᱮ ᱠᱟᱱᱟ ᱦᱟᱸᱜ ᱞᱤᱧ ᱪᱟᱹᱠᱩᱞᱤᱭᱟᱹ ᱨᱮᱱᱟᱝ ᱦᱟᱣᱟᱭ ᱟᱰᱰᱟ ᱪᱮᱫ ᱞᱮᱠᱟᱱᱟ᱾ ᱵᱨᱤᱴᱤᱥ ᱡᱟᱢᱟᱱᱟ ᱨᱮ ᱤᱝᱨᱮᱡᱽ ᱠᱚᱠᱚ ᱵᱮᱱᱟᱣ ᱦᱚᱴᱚ ᱟᱠᱟᱫ ᱠᱚ, ᱱᱤᱛ ᱦᱚᱸ ᱚᱱᱠᱟ ᱪᱟᱠᱟᱪᱟᱠ ᱜᱮ ᱢᱮᱱᱟᱜᱼᱟ ᱞᱟᱹᱭᱮᱫᱼᱟ ᱠᱚ᱾ ᱴᱷᱤᱠ ᱜᱮᱭᱟ, ᱵᱷᱤᱰᱤᱭᱳ ᱨᱮᱵᱚᱱ ᱛᱟᱦᱮᱱ ᱢᱟ, ᱢᱟ ᱛᱟᱦᱚᱞᱮ᱾ ᱴᱷᱤᱠ ᱜᱮᱭᱟ᱾ ᱱᱤᱛᱚᱜ ᱟᱹᱞᱤᱧ ᱞᱤᱧ ᱥᱮᱴᱮᱨ ᱟᱠᱟᱱᱟ ᱚᱱᱟ ᱡᱟᱭᱜᱟ, ᱡᱟᱦᱟᱸ ᱡᱟᱭᱜᱟ ᱵᱚᱱ ᱦᱤᱡᱩᱜ ᱠᱟᱱᱟ ᱧᱮᱧᱮᱞ ᱞᱟᱹᱜᱤᱫ ᱛᱮ᱾ ᱟᱨ ᱚᱱᱟ ᱡᱟᱭᱜᱟ ᱵᱚᱱ ᱥᱮᱴᱮᱨ ᱟᱠᱟᱱᱟ ᱪᱟᱹᱠᱩᱞᱤᱭᱟᱹ ᱨᱮᱱᱟᱝ ᱮᱭᱟᱨᱯᱳᱨᱴ᱾ ᱪᱟᱹᱠᱩᱞᱤᱭᱟᱹ ᱮᱭᱟᱨᱯᱳᱨᱴ, ᱪᱟᱹᱠᱩᱞᱤᱭᱟᱹ ᱡᱟᱭᱜᱟ ᱠᱟᱱᱟ ᱡᱷᱟᱲᱠᱷᱚᱸᱰ ᱨᱮᱱᱟᱝ ᱯᱩᱨᱵᱤ ᱥᱤᱝᱵᱷᱩᱢ ᱡᱮᱞᱟ ᱨᱮᱱᱟᱝ ᱪᱟᱹᱠᱩᱞᱤᱭᱟᱹ ᱟᱹᱰᱤ ᱧᱩᱛᱩᱢᱟᱱ ᱡᱟᱭᱜᱟ ᱠᱟᱱᱟ, ᱡᱟᱦᱟᱸ ᱨᱮᱫᱚ ᱤᱝᱨᱮᱡᱽ ᱠᱚ ᱟᱠᱚᱣᱟᱜ ᱴᱟᱭᱤᱢ ᱨᱮ ᱢᱤᱫᱴᱟᱝ ᱮᱭᱟᱨᱯᱳᱨᱴ, ᱟᱹᱰᱤ ᱢᱟᱨᱟᱝᱟᱜ ᱮᱭᱟᱨᱯᱳᱨᱴ, ᱫᱷᱟᱞᱵᱷᱩᱢᱜᱚᱲ ᱨᱮᱱᱟᱜ ᱮᱭᱟᱨᱯᱳᱨᱴ ᱡᱟᱦᱟᱸ ᱞᱮᱠᱟᱱᱟ, ᱚᱱᱠᱟ ᱜᱮ ᱱᱚᱰᱮ ᱦᱚᱸ ᱟᱹᱰᱤ ᱢᱟᱨᱟᱝ ᱮᱭᱟᱨᱯᱳᱨᱴ ᱜᱮᱠᱚ ᱵᱮᱱᱟᱣ ᱦᱚᱴᱚ ᱟᱠᱟᱫ ᱛᱟᱦᱮᱱᱟᱠᱚ᱾ ᱟᱨ ᱱᱚᱣᱟ ᱮᱭᱟᱨᱯᱳᱨᱴ ᱱᱚᱰᱮ ᱵᱮᱱᱟᱣ ᱠᱟᱛᱮᱫ ᱟᱹᱰᱤᱜᱟᱱ ᱥᱟᱢᱟᱱ ᱱᱚᱰᱮ ᱡᱷᱟᱲᱠᱷᱚᱸᱰ ᱠᱷᱚᱱ ᱟᱹᱰᱤᱜᱟᱱ ᱠᱷᱟᱱᱤᱡᱽ ᱥᱚᱢᱯᱚᱫᱟ ᱠᱚ ᱠᱩᱢᱵᱽᱲᱩ ᱠᱟᱛᱮᱫ ᱠᱚ ᱤᱫᱤ ᱟᱠᱟᱫ ᱠᱚ᱾ ᱧᱮᱞ ᱫᱟᱲᱮᱭᱟᱜ ᱠᱟᱱᱟ ᱯᱮ ᱤᱧ ᱯᱟᱹᱪᱷᱞᱟᱹ ᱥᱮᱱ ᱛᱤᱱᱟᱹᱜ ᱥᱟᱺᱜᱤᱧᱟ, ᱟᱨ ᱱᱚᱣᱟ ᱦᱚᱸ ᱱᱚᱛᱮ ᱛᱤᱱᱟᱹᱜ ᱥᱟᱺᱜᱤᱧᱟ, ᱧᱮᱞ ᱫᱟᱲᱮᱭᱟᱜ ᱠᱟᱱᱟ ᱯᱮ, ᱟᱹᱰᱤ ᱜᱮ ᱥᱟᱺᱜᱤᱧᱟ᱾ ᱟᱨ ᱫᱷᱟᱞᱵᱷᱩᱢᱜᱚᱲ ᱨᱮᱱᱟᱜ ᱡᱟᱦᱟᱸ ᱦᱟᱣᱟᱭ ᱟᱰᱰᱟ ᱢᱮᱱᱟᱜᱼᱟ, ᱚᱱᱟ ᱫᱚ ᱵᱤᱪ ᱵᱤᱪ ᱨᱮ ᱫᱟᱨᱮ ᱠᱚ ᱚᱢᱚᱱ ᱟᱠᱟᱱᱟ ᱟᱹᱰᱤ ᱜᱟᱱ, ᱢᱮᱱᱠᱷᱟᱱ ᱱᱚᱰᱮᱱᱟᱜ ᱮᱭᱟᱨᱯᱳᱨᱴ ᱡᱟᱦᱟᱸ ᱧᱮᱞᱚᱜ ᱠᱟᱱᱟ, ᱱᱚᱣᱟ ᱨᱮᱱᱟᱜ ᱮᱭᱟᱨᱯᱳᱨᱴ ᱫᱚ ᱮᱠᱫᱚᱢ ᱫᱟᱨᱮ ᱠᱚ, ᱱᱟᱹᱲᱤ ᱠᱚ, ᱡᱟᱦᱟᱱᱟᱜ ᱠᱚ, ᱞᱟᱴᱟ ᱠᱚ ᱛᱟᱞᱟ ᱛᱟᱞᱟ ᱠᱚᱨᱮ ᱵᱟᱹᱱᱩᱜ ᱟᱹᱱᱤᱡ᱾ ᱟᱹᱰᱤ ᱥᱟᱯᱷ ᱥᱩᱛᱨᱟᱹ ᱜᱮ ᱧᱮᱞᱚᱜ ᱠᱟᱱᱟ, ᱟᱹᱰᱤ ᱠᱞᱤᱱ ᱜᱮ ᱧᱮᱞᱚᱜ ᱠᱟᱱᱟ᱾ ᱢᱟᱱᱮ ᱱᱟᱣᱟ ᱱᱟᱣᱟ ᱜᱮ ᱧᱮᱞᱚᱜ ᱠᱟᱱᱟ, ᱢᱟᱨᱮ ᱦᱚᱸ ᱵᱟᱭ ᱧᱮᱞᱚᱜ ᱠᱟᱱᱟ᱾ ᱟᱨ ᱱᱚᱣᱟ ᱠᱚ ᱵᱮᱱᱟᱣ ᱟᱠᱟᱫ ᱠᱚ ᱤᱝᱨᱮᱡᱽ ᱟᱠᱚᱣᱟᱜ ᱴᱟᱭᱤᱢ ᱨᱮ᱾ ᱟᱨ ᱯᱟᱞᱮ ᱱᱚᱣᱟ ᱦᱚᱸ ᱫᱷᱚᱨᱚᱢᱜᱚᱲ ᱨᱮ ᱮᱭᱟᱨᱯᱳᱨᱴ ᱡᱟᱦᱟᱸ ᱫᱚ 1943-44 ᱨᱮᱠᱚ ᱵᱮᱱᱟᱣ ᱟᱠᱟᱫ ᱛᱟᱦᱮᱱᱟ ᱠᱚ, ᱱᱚᱣᱟ ᱦᱚᱸ ᱚᱱᱟ ᱥᱟᱶ ᱛᱮᱜᱮ 43-44 ᱨᱮᱜᱮ ᱠᱚ ᱵᱮᱱᱟᱣ ᱠᱟᱛᱮ ᱠᱚ ᱨᱮᱰᱤ ᱟᱠᱟᱫ ᱛᱟᱦᱮᱱᱟ᱾ ᱟᱨ ᱴᱷᱤᱠ ᱜᱮᱭᱟ ᱱᱟᱦᱟᱜ, ᱫᱮᱠᱷᱟᱣ ᱟᱯᱮ ᱠᱟᱱᱟᱞᱤᱧ᱾ ᱟᱪᱪᱷᱟ, ᱚᱠᱟ ᱥᱮᱫ ᱫᱚ ᱩᱛᱛᱚᱨ ᱠᱟᱱᱟ, ᱚᱠᱟ ᱥᱮᱫ ᱫᱚᱠᱠᱷᱤᱱ ᱠᱟᱱᱟ, ᱪᱮᱫ ᱫᱤᱥᱟ ᱠᱟᱱᱟ? ᱱᱚᱛᱮ ᱩᱛᱛᱚᱨ᱾ ᱦᱮᱸ, ᱦᱳᱭ, ᱩᱛᱛᱚᱨ ᱟᱨ ᱫᱚᱠᱠᱷᱤᱱ ᱨᱮ ᱱᱚᱣᱟ ᱫᱚ ᱵᱮᱱᱟᱣ ᱟᱠᱟᱫ ᱠᱚ ᱮᱭᱟᱨᱯᱳᱨᱴ᱾ ᱴᱷᱤᱠ ᱜᱮᱭᱟ, ᱫᱮᱠᱷᱟᱣ ᱟᱯᱮ ᱠᱟᱱᱟᱞᱤᱧ᱾ ᱟᱨ ᱱᱚᱜᱼᱚ ᱱᱚᱣᱟ ᱫᱷᱟᱨᱮ ᱥᱮᱫ ᱪᱟᱹᱠᱩᱞᱤᱭᱟᱹ ᱫᱚ ᱢᱮᱱᱟᱜᱼᱟ, ᱱᱚᱜᱼᱚ ᱱᱚᱝᱠᱟ ᱛᱮᱜᱮᱞᱤᱧ ᱦᱮᱡ ᱟᱠᱟᱱᱟ, ᱦᱚᱨ ᱠᱟᱱᱟ᱾ ᱚᱱᱛᱮ ᱦᱚᱸ ᱜᱚᱴᱟ ᱠᱚ ᱱᱚᱝᱠᱟ ᱠᱚ ᱰᱷᱟᱹᱞᱟᱹᱭ ᱟᱠᱟᱫ ᱠᱚ᱾ ᱟᱨ ᱥᱮᱫᱟᱭ ᱨᱮ ᱡᱟᱦᱟᱸ ᱠᱚ ᱰᱷᱟᱹᱞᱟᱹᱭ ᱟᱠᱟᱫ ᱠᱚ, ᱱᱤᱛ ᱦᱚᱸ ᱱᱚᱝᱠᱟ ᱜᱮ ᱢᱮᱱᱟᱜᱼᱟ, ᱠᱷᱟᱨᱟᱯ ᱦᱚᱸ ᱵᱟᱭ ᱠᱷᱟᱨᱟᱯ ᱟᱠᱟᱱᱟ ᱠᱚ᱾ ᱢᱟᱱᱮ ᱴᱷᱤᱠᱟᱹ ᱫᱟᱲᱮᱭᱟᱜ ᱠᱟᱱᱟ ᱯᱮ ᱛᱤᱱᱟᱹᱜ ᱵᱮᱥ ᱤᱧᱡᱤᱱᱤᱭᱟᱨ ᱠᱚ ᱛᱟᱦᱮᱸ ᱠᱟᱱᱟ ᱠᱚ ᱥᱮᱫᱟᱭ ᱤᱝᱨᱮᱡᱽ ᱴᱟᱭᱤᱢ ᱨᱮ᱾ ᱢᱮᱱᱠᱷᱟᱱ ᱱᱮᱛᱟᱨ ᱨᱮᱱ ᱤᱧᱡᱤᱱᱤᱭᱟᱨ ᱪᱮᱫ ᱞᱮᱠᱟᱱᱟ ᱠᱚ? 5 ᱥᱟᱞ ᱦᱚᱸ ᱵᱟᱭ ᱪᱟᱞᱟᱜᱼᱟ᱾ 5 ᱥᱟᱞ ᱦᱚᱸ ᱵᱟᱭ ᱪᱟᱞᱟᱜᱼᱟ, 2 ᱥᱟᱞ ᱨᱮᱜᱮ ᱨᱟᱹᱯᱩᱫ ᱪᱟᱵᱟᱜᱼᱟ᱾ ᱨᱟᱹᱯᱩᱫ ᱪᱟᱵᱟ᱾ ᱟᱨ ᱧᱮᱞ ᱫᱟᱲᱮᱭᱟᱜ ᱠᱟᱱᱟ ᱯᱮ ᱱᱚᱣᱟ ᱪᱮᱫ ᱞᱮᱠᱟ ᱪᱟᱠ ᱪᱟᱠ ᱱᱤᱛᱚᱜ ᱦᱚᱸ ᱢᱮᱱᱟᱜ ᱜᱮᱭᱟ᱾ ᱴᱷᱤᱠ ᱜᱮᱭᱟ, ᱫᱮᱠᱷᱟᱣ ᱟᱯᱮ ᱠᱟᱱᱟ ᱦᱟᱸᱜ ᱞᱤᱧ᱾ ᱟᱨ ᱛᱟᱦᱮᱱ ᱢᱟᱵᱚᱱ ᱵᱷᱤᱰᱤᱭᱳ ᱨᱮ᱾ ᱟᱨ ᱴᱷᱤᱠ ᱜᱮᱭᱟ, ᱧᱮᱞᱟᱵᱚᱱ ᱦᱟᱸᱜ, ᱦᱮᱸ ᱥᱮ᱾ ᱟᱨ ᱱᱚᱰᱮ ᱪᱮᱫ ᱞᱮᱠᱟᱱᱟ, ᱪᱮᱫ ᱞᱮᱠᱟ ᱵᱟᱭ ᱪᱮᱫ ᱞᱮᱠᱟᱱᱟ, ᱡᱚᱛᱚ ᱦᱚᱲ ᱛᱮᱵᱚᱱ ᱧᱮᱞᱟᱵᱚᱱ᱾ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱ ᱢᱟ᱾ ᱟᱨ ᱟᱹᱰᱤ ᱢᱩᱥᱠᱤᱞ ᱜᱤᱧ ᱵᱩᱡᱷᱟᱹᱣ ᱟᱠᱟᱫᱼᱟ᱾ ᱤᱧ ᱛᱟᱭᱚᱢ ᱨᱮ ᱱᱩᱭ ᱵᱟᱹᱦᱩ ᱫᱩᱲᱩᱵ ᱟᱠᱟᱱ ᱜᱮᱭᱟᱭ, ᱱᱩᱭᱤᱧ ᱢᱮᱛᱟᱭ ᱠᱟᱱᱟ, "ᱠᱮᱢᱨᱟ ᱥᱟᱵ ᱢᱮ, ᱠᱮᱢᱨᱟ ᱥᱟᱵ ᱢᱮ", ᱟᱨ ᱱᱩᱭ ᱥᱟᱵ ᱦᱚᱸ ᱵᱟᱭ ᱜᱟᱱᱮᱫ ᱜᱟᱱ ᱜᱮ, ᱩᱞᱴᱟᱹ ᱯᱟᱞᱴᱟᱭᱮᱫᱼᱟᱭ᱾ ᱱᱚᱛᱮ ᱵᱟᱦᱨᱮ ᱥᱮᱱ ᱞᱟᱴᱟ ᱠᱚᱜᱮ ᱫᱮᱠᱷᱟᱣᱮᱫᱼᱟᱭ᱾ ᱠᱚᱢ ᱥᱮ ᱠᱚᱢ ᱡᱷᱟᱹᱞᱤᱧ ᱢᱮᱛᱟᱭ ᱠᱟᱱᱟ, "ᱡᱷᱟᱹᱞ ᱫᱮᱠᱷᱟᱣ ᱢᱮ, ᱥᱟᱺᱜᱤᱧ ᱫᱮᱠᱷᱟᱣ ᱢᱮ, ᱠᱮᱢᱨᱟ ᱱᱚᱛᱮ ᱠᱚᱭᱚᱜ ᱢᱮ, ᱱᱚᱣᱟ ᱫᱚ ᱫᱮᱠᱷᱟᱣ ᱢᱮᱥᱮ, ᱠᱚᱢ ᱥᱮ ᱠᱚᱢ ᱦᱮᱞᱯᱤᱧ ᱢᱮᱥᱮ ᱢᱮᱱᱟᱢᱟ, ᱟᱢ ᱱᱚᱝᱠᱟ ᱨᱮᱫᱚ ᱵᱷᱤᱰᱤᱭᱳ ᱨᱮ ᱢᱮᱥᱟ ᱵᱟᱹᱧ ᱢᱮᱥᱟ ᱢᱮᱭᱟ ᱱᱟᱦᱟᱜ ᱟᱢ ᱫᱚ᱾" ᱱᱤᱛᱚᱜ ᱱᱟᱦᱟᱜ ᱞᱤᱧ ᱫᱮᱠᱷᱟᱣᱮᱫᱼᱟ ᱯᱩᱨᱟᱹ ᱮᱨᱳᱰᱨᱚᱢ, ᱮᱦᱚᱵ ᱠᱷᱚᱱ ᱢᱩᱪᱟᱹᱫ ᱫᱷᱟᱹᱵᱤᱡ, ᱮᱦᱚᱵ ᱪᱷᱚᱨ ᱠᱷᱚᱱ ᱢᱩᱪᱟᱹᱫ ᱪᱷᱚᱨ ᱫᱷᱟᱹᱵᱤᱡ, ᱢᱟᱱᱮ ᱱᱚᱣᱟ ᱪᱷᱚᱨ ᱠᱷᱚᱱ ᱦᱟᱱᱟ ᱪᱷᱚᱨ ᱫᱷᱟᱹᱵᱤᱡ, ᱢᱟᱱᱮ ᱵᱟᱭᱤᱠ ᱛᱮ ᱱᱟᱦᱟᱜ ᱞᱤᱧ ᱪᱟᱞᱟᱜ ᱠᱟᱱᱟ ᱟᱨ ᱫᱮᱠᱷᱟᱣ ᱫᱮᱠᱷᱟᱣ ᱛᱮᱞᱤᱧ ᱪᱟᱞᱟᱜ ᱠᱟᱱᱟ᱾ ᱟᱨ ᱡᱚᱛᱚᱣᱟᱜ ᱱᱟᱦᱟᱜ ᱮᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ ᱞᱤᱧ ᱫᱮᱠᱷᱟᱣ ᱟᱯᱮ ᱠᱟᱱᱟ᱾ ᱧᱮᱞ ᱯᱮ, ᱠᱷᱟᱹᱞᱤ ᱟᱯᱮ ᱵᱟᱥ ᱧᱮᱞ ᱤᱫᱤ ᱯᱮ, ᱧᱮᱞ ᱧᱮᱞ ᱛᱮ ᱪᱟᱞᱟᱜ ᱯᱮ, ᱪᱮᱫ ᱞᱮᱠᱟᱱᱟ, ᱪᱮᱫ ᱞᱮᱠᱟ ᱵᱟᱭ ᱪᱮᱫ ᱞᱮᱠᱟᱱᱟ, ᱛᱤᱱᱟᱹᱜ ᱵᱮᱥᱟ ᱱᱤᱛᱚᱜ ᱦᱚᱸ᱾ ᱧᱮᱞ ᱤᱫᱤ ᱯᱮ ᱛᱟᱵᱚᱱ, ᱴᱷᱤᱠ ᱜᱮᱭᱟ? ᱧᱮᱞ ᱤᱫᱤᱭᱟᱵᱚᱱ ᱟᱨ ᱵᱚᱱ ᱜᱚᱞᱯᱷᱚ ᱤᱫᱤᱭᱟ᱾ ᱢᱤᱫᱴᱟᱝ ᱜᱚᱞᱯᱷᱚ ᱱᱟᱜ ᱤᱧ ᱞᱟᱹᱭ ᱤᱫᱤᱭᱟᱯᱮ ᱠᱟᱱ ᱛᱟᱵᱚᱱᱟ, ᱦᱮᱸ, ᱜᱚᱞᱯᱷᱚ ᱚᱱᱟ ᱱᱟᱦᱟᱜ ᱤᱧ ᱞᱟᱹᱭ ᱟᱯᱮ ᱠᱟᱱᱟ, ᱡᱟᱦᱟᱸ ᱫᱚ ᱟᱹᱰᱤ ᱯᱷᱟᱹᱱᱤ ᱫᱷᱟᱨᱟ ᱜᱮᱭᱟ ᱱᱟᱦᱟᱜ, ᱴᱷᱤᱠ ᱜᱮᱭᱟ, ᱦᱮᱸ᱾ ᱜᱟᱯᱟᱞᱢᱟᱨᱟᱣ ᱜᱟᱯᱟᱞᱢᱟᱨᱟᱣ ᱛᱮᱵᱚᱱ ᱪᱟᱞᱟᱜᱼᱟ ᱟᱨ ᱧᱮᱞ ᱧᱮᱞ ᱛᱮᱵᱚᱱ ᱪᱟᱞᱟᱜᱼᱟ, ᱴᱷᱤᱠ ᱜᱮᱭᱟ? ᱢᱤᱫᱴᱟᱝ ᱡᱚᱴᱟᱣ ᱠᱚᱲᱟ ᱥᱟᱶ ᱯᱟᱛᱟ ᱞᱤᱧ ᱥᱮᱱ ᱟᱠᱟᱱ ᱛᱟᱦᱮᱱᱟ᱾ ᱟᱨ ᱚᱱᱟ ᱯᱟᱛᱟ ᱨᱮ ᱩᱱᱤ ᱡᱚᱴᱟᱣ ᱠᱚᱲᱟ ᱫᱚ ᱢᱤᱫᱴᱟᱝ ᱠᱩᱲᱤ ᱟᱹᱰᱤ ᱛᱮᱫ ᱮ ᱠᱩᱥᱤᱭᱟᱫᱮᱭᱟ, ᱟᱹᱰᱤ ᱡᱳᱨᱮ ᱠᱩᱥᱤᱭᱟᱫᱮᱭᱟ᱾ ᱩᱱᱤ ᱥᱟᱞᱟᱜ ᱠᱟᱛᱷᱟ ᱥᱟᱱᱟ ᱠᱮᱫᱮᱭᱟ, ᱨᱚᱯᱚᱲ ᱥᱟᱱᱟ ᱠᱮᱫᱮᱭᱟ ᱟᱨ ᱯᱚᱴᱟᱣ ᱥᱟᱱᱟᱭᱮ ᱠᱟᱱ ᱛᱟᱦᱮᱱᱟ᱾ ᱢᱮᱱᱠᱷᱟᱱ ᱟᱡᱟᱜ ᱢᱚᱱᱮ ᱨᱮ, ᱟᱡᱟᱜ ᱫᱤᱞ ᱨᱮ, ᱩᱱᱤ ᱡᱚᱴᱟᱣ ᱠᱚᱲᱟᱣᱟᱜ ᱫᱤᱞ ᱨᱮ ᱱᱚᱣᱟ ᱵᱟᱭ ᱠᱩᱲᱟᱹᱜ ᱠᱟᱱ ᱛᱟᱦᱮᱱᱟ ᱡᱮ ᱩᱱᱤ ᱠᱩᱲᱤ ᱨᱚᱲᱟᱹᱧᱟᱭ ᱥᱮ ᱵᱟᱭ ᱨᱚᱲᱟᱹᱧᱟ, ᱠᱟᱛᱷᱟᱭᱟ ᱥᱮ ᱵᱟᱭ ᱠᱟᱛᱷᱟᱭᱟ᱾ ᱮᱱᱠᱷᱟᱱ ᱵᱷᱮᱡᱟ ᱵᱟᱲᱟ ᱠᱮᱫᱮᱭᱟᱹᱧ, ᱵᱷᱮᱡᱟ ᱫᱚ, "ᱫᱩᱥᱮ ᱠᱟᱛᱷᱟ ᱵᱤᱰᱟᱹᱣ ᱢᱮ, ᱨᱚᱯᱚᱲ ᱵᱤᱰᱟᱹᱣ ᱢᱮ, ᱯᱟᱪᱷᱮ ᱨᱚᱲᱟᱢ ᱜᱮᱭᱟᱭ᱾ ᱟᱨ ᱯᱷᱳᱱ ᱱᱚᱢᱵᱚᱨ ᱠᱚ ᱮᱯᱮᱢ ᱵᱤᱱ ᱱᱟᱦᱟᱜ᱾" ᱮᱱᱠᱷᱟᱱ ᱩᱱᱤ ᱠᱚᱲᱟ ᱵᱟᱝᱜᱮ ᱫᱤᱞ ᱞᱟᱜᱼᱟᱭ, ᱵᱟᱝᱜᱮ ᱫᱤᱞ ᱞᱟᱜᱼᱟᱭ᱾ ᱟᱫᱚᱧ ᱢᱮᱛᱟᱫᱮᱭᱟ, ᱢᱤᱫᱴᱟᱝ ᱩᱯᱟᱹᱭᱤᱧ ᱢᱮᱛᱟᱫᱮᱭᱟ, "ᱟᱪᱪᱷᱟ, ᱴᱷᱤᱠ ᱜᱮᱭᱟ, ᱟᱢ ᱡᱚᱠᱷᱚᱱ ᱥᱮᱱ ᱠᱟᱛᱮ ᱵᱟᱢ ᱠᱟᱛᱷᱟ ᱫᱟᱲᱮᱭᱟᱜ ᱠᱟᱱᱟ, ᱮᱱᱠᱷᱟᱱ ᱟᱢ ᱮᱠ ᱠᱟᱢ ᱢᱮ, ᱠᱤᱪᱷᱩᱜᱟᱱ ᱯᱩᱭᱥᱟᱹ ᱠᱷᱚᱨᱪᱟᱭ ᱢᱮ, ᱢᱟᱱᱮ ᱫᱚ 100 ᱴᱟᱠᱟ ᱟᱢ ᱚᱰᱚᱠ ᱢᱮ ᱟᱨ ᱚᱱᱟᱨᱮ ᱟᱢᱟᱜ ᱯᱷᱳᱱ ᱱᱚᱢᱵᱚᱨ ᱮᱢ ᱢᱮ ᱟᱨ ᱟᱡ ᱮᱢᱟᱭ ᱢᱮ᱾ ᱚᱱᱟ ᱫᱚ ᱱᱟᱦᱟᱜ ᱮ ᱥᱟᱵ ᱜᱮᱭᱟ ᱟᱨ ᱯᱷᱳᱱ ᱱᱚᱢᱵᱚᱨ ᱱᱟᱦᱟᱜ ᱮ ᱧᱟᱢ ᱜᱮᱭᱟ, ᱦᱟᱛᱟᱣ ᱜᱮᱭᱟ ᱱᱟᱦᱟᱜ ᱮ᱾" ᱚᱱᱠᱟᱜᱮ ᱚᱱᱟ ᱯᱷᱳᱱ ᱱᱚᱢᱵᱚᱨ ᱫᱚ ᱚᱱᱟ ᱟᱡᱟᱜ 100 ᱴᱟᱠᱟ ᱯᱩᱭᱥᱟᱹ ᱨᱮ ᱚᱞ ᱠᱮᱜᱼᱟᱭ ᱟᱨ ᱩᱱᱤ ᱠᱩᱲᱤ ᱮᱢᱟᱫ ᱫᱮᱭᱟᱭ᱾ ᱡᱟᱦᱟᱸ ᱞᱮᱠᱟ ᱜᱮ ᱮᱢᱟᱫ ᱫᱮᱭᱟᱭ, ᱚᱱᱠᱟᱜᱮ ᱩᱱᱤ ᱠᱩᱲᱤ ᱦᱚᱸᱭ ᱥᱟᱵ ᱠᱮᱜᱼᱟ ᱟᱨ ᱢᱮᱛᱟᱫ ᱫᱮᱭᱟᱭ ᱡᱮ, "ᱱᱚᱣᱟ ᱨᱮ ᱯᱷᱳᱱ ᱱᱚᱢᱵᱚᱨ ᱚᱞ ᱟᱠᱟᱱᱟ ᱱᱟᱦᱟᱜ", ᱞᱟᱹᱭ ᱦᱚᱸ ᱞᱟᱹᱭ ᱟᱫᱮ ᱜᱮᱭᱟᱭ ᱱᱟᱦᱟᱜ᱾ ᱟᱨ ᱩᱱᱤ ᱠᱩᱲᱤ ᱮᱢᱟᱫ ᱫᱮᱭᱟᱭ᱾ ᱩᱱᱤ ᱠᱩᱲᱤ ᱦᱚᱸ ᱥᱚᱸᱜᱮ ᱥᱟᱵ ᱠᱮᱜᱼᱟᱭ᱾ ᱥᱟᱵ ᱢᱟᱭ ᱥᱟᱵ ᱠᱮᱫ ᱜᱮᱭᱟ ᱩᱱᱤ ᱠᱩᱲᱤ ᱢᱟ, ᱢᱮᱱᱠᱷᱟᱱ ᱩᱱᱤ ᱠᱩᱲᱤ ᱱᱩᱱᱟᱹᱜ ᱫᱷᱳᱠᱮᱵᱟᱡᱽ ᱠᱩᱲᱤ ᱠᱟᱱ ᱛᱟᱦᱮᱱᱟᱭ, ᱢᱟ ᱚᱱᱟ ᱡᱟᱦᱟᱸ ᱯᱩᱭᱥᱟᱹ ᱮᱢᱟ ᱠᱟᱫᱮ ᱛᱟᱦᱮᱱᱟ, ᱚᱱᱟ ᱯᱩᱭᱥᱟᱹ ᱥᱟᱵ ᱠᱟᱛᱮ ᱜᱮ ᱩᱱᱤ ᱫᱚ ᱢᱟ ᱞᱟᱹᱰᱩ ᱦᱳᱴᱮᱞᱮ ᱪᱟᱞᱟᱣ ᱮᱱᱟ᱾ ᱞᱟᱹᱰᱩ ᱦᱳᱴᱮᱞ ᱨᱮᱫᱚ ᱩᱱᱤ ᱠᱩᱲᱤ ᱫᱚ ᱚᱱᱟ ᱯᱩᱭᱥᱟᱹ ᱜᱮ ᱮᱢ ᱠᱮᱜᱼᱟᱭ ᱟᱨᱮ ᱠᱤᱨᱤᱧ ᱠᱮᱜᱼᱟ᱾ ᱩᱱᱤ ᱞᱟᱹᱰᱩ ᱦᱳᱴᱮᱞ ᱵᱟᱞᱟ ᱦᱚᱸ ᱠᱩᱥᱤ, ᱞᱟᱹᱭ, "ᱢᱤᱫᱴᱟᱝ ᱠᱩᱲᱤ ᱮᱢᱟᱫᱤᱧᱟᱭ ᱯᱷᱳᱱ ᱱᱚᱢᱵᱚᱨ ᱚᱞ ᱠᱟᱛᱮ ᱤᱧᱟᱹᱜ ᱯᱩᱭᱥᱟᱹ ᱨᱮ, ᱯᱩᱭᱥᱟᱹ ᱨᱮ ᱯᱷᱳᱱ ᱱᱚᱢᱵᱚᱨ ᱚᱞ ᱟᱠᱟᱫ ᱢᱤᱫᱴᱟᱝ ᱠᱩᱲᱤ ᱟᱨ ᱮᱢᱟ ᱟᱠᱟᱫᱤᱧᱟ᱾" ᱩᱱᱤ ᱦᱳᱴᱮᱞ ᱵᱟᱞᱟ ᱦᱚᱸ ᱫᱚᱢᱮ ᱠᱩᱥᱤ, ᱫᱚᱢᱮ ᱠᱩᱥᱤᱭᱮᱱᱟᱭ᱾ ᱟᱨ ᱛᱟᱭᱚᱢ ᱩᱱᱤ ᱡᱚᱴᱟᱣ ᱠᱚᱲᱟ ᱪᱮᱫ ᱮ ᱞᱟᱹᱭᱟᱹᱧ ᱠᱟᱱᱟ, ᱦᱚᱞᱟ ᱢᱟᱦᱫᱮᱨ ᱠᱷᱚᱱ ᱩᱱᱤ ᱦᱳᱴᱮᱞ ᱵᱟᱞᱟ ᱦᱟᱜ ᱢᱮᱥᱮᱡᱽ ᱛᱟᱭ ᱦᱤᱡᱩᱜ ᱠᱟᱱᱟ, ᱠᱚᱞ ᱛᱟᱭ ᱦᱤᱡᱩᱜ ᱠᱟᱱᱟ, ᱯᱟᱨᱮᱥᱟᱱ ᱪᱟᱵᱟ ᱟᱠᱟᱱᱟᱹᱧ, ᱱᱤᱛᱚᱜ ᱪᱮᱫ ᱤᱧ ᱪᱤᱠᱟᱹᱭᱟ ᱪᱮᱫ ᱫᱚ ᱵᱟᱝᱟ᱾ ᱮᱱᱠᱷᱟᱱ ᱱᱚᱣᱟ ᱠᱟᱛᱷᱟᱭ ᱞᱟᱹᱭᱟᱫᱤᱧ ᱠᱷᱟᱱ ᱟᱹᱰᱤ ᱦᱟᱦᱟᱲᱟᱧ ᱵᱩᱡᱷᱟᱹᱣ ᱠᱮᱜᱼᱟ, ᱟᱹᱰᱤ ᱢᱟᱱᱮ ᱞᱟᱸᱫᱟ ᱦᱚᱸ ᱥᱟᱱᱟ ᱠᱤᱫᱤᱧᱟ ᱟᱨ ᱵᱷᱟᱵᱽᱱᱟ ᱦᱚᱸᱧ ᱵᱩᱡᱷᱟᱹᱣ ᱠᱮᱜᱼᱟ᱾ ᱴᱷᱤᱠ ᱜᱮᱭᱟ ᱛᱟᱦᱚᱞᱮ ᱱᱟᱜ, ᱦᱮᱸ᱾ ᱟᱨ ᱱᱚᱜᱼᱚ ᱱᱚᱝᱠᱟ ᱡᱟᱦᱟᱸ ᱤᱧ ᱞᱟᱹᱭᱟᱫᱮ ᱛᱟᱦᱮᱱᱟ ᱩᱯᱟᱹᱭ, ᱚᱱᱟ ᱩᱯᱟᱹᱭ ᱦᱚᱸ ᱵᱟᱝᱜᱮ ᱥᱟᱠᱥᱮᱥᱯᱷᱩᱞ ᱞᱮᱱᱟ᱾ ᱟᱨ ᱴᱨᱟᱭᱟᱞᱤᱧ ᱱᱟᱦᱟᱜ ᱫᱚᱦᱲᱟ ᱛᱮ ᱟᱨᱦᱚᱸ ᱡᱩᱫᱤ ᱚᱱᱠᱟᱜᱮ ᱟᱨᱦᱚᱸ ᱜᱟᱱᱚᱜ ᱠᱷᱟᱱ ᱱᱟᱦᱟᱜ ᱩᱱᱤ ᱠᱩᱲᱤ ᱥᱟᱶ ᱨᱚᱯᱚᱲ ᱞᱟᱹᱜᱤᱫ, ᱮᱱᱠᱷᱟᱱ ᱫᱩᱥᱨᱟᱹ ᱩᱯᱟᱹᱭ ᱞᱤᱧ ᱴᱨᱟᱭ ᱵᱤᱰᱟᱹᱣᱟ᱾ ᱩᱱᱤ ᱡᱚᱴᱟᱣ ᱠᱚᱲᱟᱧ ᱢᱮᱛᱟᱭᱟ ᱱᱟᱦᱟᱜ ᱡᱮ ᱫᱩᱥᱨᱟᱹ ᱞᱮᱠᱟ ᱞᱟᱝ ᱴᱨᱟᱭᱟ ᱟᱨ ᱫᱩᱥᱨᱟᱹ ᱞᱮᱠᱟ ᱛᱮᱞᱟᱝ ᱠᱳᱥᱤᱥ ᱵᱤᱰᱟᱹᱣᱟ, ᱯᱟᱪᱮᱫ ᱮ ᱜᱟᱱᱚᱜ ᱜᱮᱭᱟ, ᱯᱟᱪᱮᱫ ᱮ ᱨᱚᱯᱚᱲ ᱫᱟᱲᱮᱭᱟᱜ ᱜᱮᱭᱟ, ᱦᱮᱸ ᱥᱮ᱾ ᱢᱮᱱᱠᱷᱟᱱ ᱩᱱᱤ ᱠᱩᱲᱤ ᱪᱮᱫ ᱢᱮᱱᱟ, ᱵᱟᱝ ᱫᱚ ᱠᱩᱥᱤᱛᱮ, ᱵᱟᱝ ᱫᱚ ᱵᱟᱝ ᱠᱩᱥᱤᱛᱮ, ᱡᱟᱦᱟᱸ ᱯᱷᱳᱱ ᱱᱚᱢᱵᱚᱨ ᱟᱡᱟᱜ ᱯᱩᱭᱥᱟᱹ ᱨᱮᱞᱤᱧ ᱚᱞ ᱞᱮᱫ ᱛᱟᱦᱮᱱᱟ, ᱚᱱᱟ ᱯᱩᱭᱥᱟᱹ ᱤᱫᱤ ᱠᱟᱛᱮ ᱜᱮ ᱢᱟ ᱩᱱᱤ ᱦᱳᱴᱮᱞ ᱨᱮᱫᱚ ᱪᱟᱞᱟᱜ ᱢᱮ᱾ ᱟᱨ ᱩᱱᱤ ᱦᱳᱴᱮᱞ ᱵᱟᱞᱟ ᱦᱚᱸᱭ ᱠᱩᱥᱤ ᱜᱚᱫ ᱟᱠᱟᱱ ᱛᱟᱦᱮᱱᱟ᱾ ᱟᱨ ᱴᱷᱤᱠ ᱜᱮᱭᱟ ᱱᱟᱦᱟᱜ ᱢᱟ, ᱦᱮᱸ, ᱤᱧ ᱱᱚᱜᱼᱚᱭ ᱤᱧ ᱫᱮᱠᱷᱟᱣ ᱟᱯᱮ ᱠᱟᱱᱟ ᱮᱨᱳᱰᱨᱚᱢ᱾ ᱟᱨ ᱧᱮᱞ ᱠᱮᱜᱼᱟ ᱯᱮ, ᱟᱹᱰᱤ ᱥᱟᱺᱜᱤᱧ ᱞᱤᱧ ᱦᱮᱡ ᱟᱠᱟᱱᱟ ᱱᱟᱦᱟᱜ᱾ ᱟᱹᱰᱤ ᱥᱟᱺᱜᱤᱧ ᱞᱤᱧ ᱫᱮᱠᱷᱟᱣ ᱤᱫᱤ ᱠᱮᱜᱼᱟ᱾ ᱜᱚᱞᱯᱷᱚ ᱜᱚᱞᱯᱷᱚ ᱛᱮᱵᱚᱱ ᱦᱮᱡ ᱮᱱᱟ᱾ ᱟᱨ ᱴᱷᱤᱠ ᱜᱮᱭᱟ, ᱢᱟ ᱛᱟᱦᱚᱞᱮ ᱧᱮᱞ ᱦᱟᱛᱟᱲ ᱯᱮ ᱛᱟᱵᱚᱱ, ᱦᱮᱸ ᱥᱮ᱾ ᱫᱮᱠᱷᱟᱣ ᱟᱯᱮ ᱠᱟᱱᱟ ᱱᱟᱦᱟᱜ ᱞᱤᱧ, ᱧᱮᱞ ᱠᱮᱜᱼᱟ ᱯᱮ᱾ ᱱᱤᱛᱚᱜ ᱞᱤᱧ ᱛᱤᱸᱜᱩ ᱟᱠᱟᱱᱟ ᱪᱟᱹᱠᱩᱞᱤᱭᱟᱹ ᱮᱭᱟᱨᱯᱳᱨᱴ ᱨᱮᱱᱟᱝ ᱩᱛᱛᱚᱨ ᱫᱤᱥᱟ ᱨᱮᱱᱟᱝ ᱢᱩᱪᱟᱹᱫ ᱥᱮᱫ ᱨᱮ᱾ ᱟᱨ ᱟᱹᱞᱤᱧ ᱞᱤᱧ ᱦᱮᱡ ᱟᱠᱟᱱᱟ ᱫᱚᱠᱠᱷᱤᱱ ᱫᱤᱥᱟ ᱨᱮᱱᱟᱝ ᱢᱩᱪᱟᱹᱫ ᱠᱷᱚᱱ ᱩᱛᱛᱚᱨ ᱫᱤᱥᱟ ᱨᱮᱱᱟᱜ ᱢᱩᱪᱟᱹᱫ, ᱮᱭᱟᱨᱯᱳᱨᱴ ᱨᱮᱱᱟᱜ ᱢᱩᱪᱟᱹᱫ, ᱡᱟᱦᱟᱸ ᱮᱨᱳᱰᱨᱚᱢ ᱠᱚ ᱵᱮᱱᱟᱣ ᱟᱠᱟᱫ ᱠᱚ, ᱦᱟᱣᱟᱭ ᱟᱰᱰᱟ ᱠᱚ ᱵᱮᱱᱟᱣ ᱟᱠᱟᱫ, ᱦᱟᱣᱟᱭ ᱯᱟᱴᱴᱤ ᱠᱚ ᱵᱮᱱᱟᱣ ᱟᱠᱟᱫ ᱠᱚ, ᱱᱚᱣᱟ ᱨᱮᱱᱟᱝ ᱫᱚᱠᱠᱷᱤᱱ ᱫᱤᱥᱟ ᱠᱷᱚᱱ ᱩᱛᱛᱚᱨ ᱫᱤᱥᱟ ᱫᱷᱟᱹᱵᱤᱡ ᱡᱟᱦᱟᱸ ᱞᱤᱧ ᱦᱮᱡ ᱮᱱᱟ, ᱟᱨ ᱵᱟᱭᱤᱠ ᱛᱮᱞᱤᱧ ᱦᱮᱡ ᱟᱠᱟᱱᱟ 20 ᱠᱷᱚᱱ 25 ᱠᱤᱞᱳᱢᱤᱴᱟᱨ ᱯᱨᱚᱛᱤ ᱜᱷᱚᱱᱴᱟ ᱥᱯᱤᱰ ᱛᱮ ᱟᱹᱞᱤᱧ ᱞᱤᱧ ᱦᱮᱡ ᱟᱠᱟᱱᱟ᱾ ᱟᱨ ᱴᱟᱭᱤᱢ ᱞᱟᱜᱟᱣ ᱟᱠᱟᱱᱟ 10 ᱠᱷᱚᱱ 15 ᱢᱤᱱᱤᱴ ᱟᱥᱯᱟᱥ ᱴᱟᱭᱤᱢ ᱞᱤᱧ ᱞᱟᱜᱟᱣ ᱦᱚᱪᱚ ᱠᱮᱜᱼᱟ᱾ ᱢᱟᱱᱮ ᱯᱮ ᱴᱷᱤᱠᱟᱹ ᱫᱟᱲᱮᱭᱟᱜ ᱠᱟᱱᱟ ᱱᱚᱣᱟ ᱮᱭᱟᱨᱯᱳᱨᱴ ᱛᱤᱱᱟᱹᱜ ᱡᱷᱟᱹᱞᱟ, ᱛᱤᱱᱟᱹᱜ ᱞᱚᱢᱵᱟᱦᱟ᱾ ᱱᱚᱣᱟ ᱨᱮᱱᱟᱜ ᱱᱚᱝᱠᱟᱧ ᱴᱷᱤᱠᱟᱹ ᱠᱮᱜᱼᱟ, 2.5 ᱠᱤᱞᱳᱢᱤᱴᱟᱨ, 3 ᱠᱤᱞᱳᱢᱤᱴᱟᱨ ᱟᱥᱯᱟᱥ ᱜᱟᱱ ᱢᱮᱱᱟᱜᱼᱟ᱾ 3 ᱠᱤᱞᱳᱢᱤᱴᱟᱨ, ᱦᱮᱸ, 3 ᱠᱤᱞᱳᱢᱤᱴᱟᱨ ᱟᱥᱯᱟᱥ ᱢᱮᱱᱟᱜᱼᱟ᱾ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ 3 ᱠᱤᱞᱳᱢᱤᱴᱟᱨ ᱩᱱᱟᱹᱜ ᱡᱷᱟᱹᱞ ᱮᱭᱟᱨᱯᱳᱨᱴ ᱠᱚ ᱵᱮᱱᱟᱣ ᱟᱠᱟᱫ ᱠᱚ᱾ ᱴᱷᱤᱠᱟᱹ ᱫᱟᱲᱮᱭᱟᱜ ᱠᱟᱱᱟ ᱯᱮ ᱛᱤᱱᱟᱹᱜ ᱥᱟᱺᱜᱤᱧᱟ, ᱛᱤᱱᱟᱹᱜ ᱡᱷᱟᱹᱞᱟ᱾ ᱟᱨ ᱱᱚᱣᱟ ᱠᱚ ᱵᱮᱱᱟᱣ ᱟᱠᱟᱫ ᱠᱚ 1943-44 ᱟᱥᱯᱟᱥ ᱨᱮ᱾ ᱫᱷᱟᱞᱵᱷᱩᱢᱜᱚᱲ ᱨᱮᱱᱟᱜ ᱦᱟᱣᱟᱭ ᱟᱰᱰᱟ ᱡᱟᱦᱟᱸ ᱛᱤᱥ ᱠᱚ ᱵᱮᱱᱟᱣ ᱟᱠᱟᱫ ᱠᱚ, ᱚᱱᱟ ᱦᱚᱸ ᱚᱱᱟ ᱥᱟᱶ ᱛᱮᱜᱮ ᱠᱚ ᱨᱮᱰᱤ ᱟᱠᱟᱫ ᱛᱟᱦᱮᱱᱟ ᱠᱚ᱾ ᱱᱚᱜᱼᱚ ᱱᱚᱝᱠᱟ ᱮᱭᱟᱨᱯᱳᱨᱴ ᱠᱚᱠᱚ ᱵᱮᱱᱟᱣ ᱟᱠᱟᱫ ᱠᱚ ᱤᱝᱨᱮᱡᱽ ᱠᱚ ᱟᱠᱚᱣᱟᱜ ᱴᱟᱭᱤᱢ ᱨᱮ᱾ ᱟᱨ ᱱᱚᱣᱟ ᱟᱵᱚ ᱫᱤᱥᱚᱢ ᱠᱷᱚᱱ ᱦᱟᱱᱟ ᱱᱟᱣᱟ ᱠᱷᱟᱱᱤᱡᱽ ᱥᱚᱢᱯᱚᱫᱟ, ᱥᱚᱱᱟ ᱨᱩᱯᱟᱹ ᱮᱢᱟᱱ ᱛᱮᱭᱟᱜ ᱤᱫᱤ ᱞᱟᱹᱜᱤᱫ ᱛᱮ ᱠᱩᱢᱵᱽᱲᱩ ᱤᱫᱤ ᱠᱮᱜᱼᱟ ᱠᱚ᱾ ᱯᱟᱞᱮ ᱱᱟᱦᱟᱜ ᱪᱮᱥᱴᱟᱭᱮᱫᱼᱟᱭ ᱱᱤᱛᱚᱜ ᱡᱷᱟᱲᱠᱷᱚᱸᱰ ᱥᱚᱨᱠᱟᱨ ᱟᱨ ᱵᱷᱟᱨᱚᱛ ᱥᱚᱨᱠᱟᱨ ᱢᱤᱞᱟᱹᱣ ᱠᱟᱛᱮ ᱱᱚᱣᱟ ᱮᱭᱟᱨᱯᱳᱨᱴ ᱫᱚᱦᱲᱟ ᱛᱮ ᱪᱟᱹᱞᱩ ᱨᱩᱣᱟᱹᱲ᱾ ᱪᱮᱫᱟᱜ ᱥᱮ ᱱᱚᱣᱟ ᱫᱚ ᱡᱚᱠᱷᱚᱱ ᱵᱷᱟᱨᱚᱛ ᱟᱡᱟᱫ ᱮᱱᱟ 1947 ᱨᱮ, ᱤᱝᱨᱮᱡᱽ ᱡᱟᱦᱟᱸ ᱞᱮᱠᱟ ᱠᱚ ᱧᱤᱨ ᱮᱱᱟ, ᱚᱱᱠᱟ ᱜᱮ ᱱᱚᱣᱟ ᱦᱟᱣᱟᱭ ᱟᱰᱰᱟ ᱫᱚ ᱵᱚᱱᱫᱚ ᱟᱠᱟᱱᱟ᱾ ᱫᱷᱟᱞᱵᱷᱩᱢᱜᱚᱲ ᱨᱮᱱᱟᱜ ᱦᱟᱣᱟᱭ ᱟᱰᱰᱟ ᱦᱚᱸ ᱱᱚᱝᱠᱟ ᱜᱮ ᱵᱚᱱᱫᱚ ᱟᱠᱟᱱᱟ, ᱟᱨ ᱱᱚᱰᱮ ᱦᱟᱣᱟᱭ ᱟᱰᱰᱟ ᱦᱚᱸ ᱱᱚᱝᱠᱟ ᱜᱮ ᱵᱚᱱᱫᱚ ᱟᱠᱟᱱᱟ᱾ ᱵᱟᱥ, ᱱᱚᱰᱮ ᱫᱚ ᱤᱵᱷᱤᱱᱤᱝ ᱴᱟᱭᱤᱢ ᱫᱟᱬᱟ ᱵᱟᱲᱟ ᱠᱚ ᱦᱤᱡᱩᱜ ᱠᱟᱱᱟ ᱠᱚ, ᱟᱨ ᱥᱮᱛᱟᱜ ᱵᱮᱲᱟ ᱫᱟᱹᱲ ᱞᱟᱹᱜᱤᱫ, ᱡᱟᱦᱟᱸ ᱰᱤᱯᱷᱮᱱᱥ ᱠᱚᱠᱚ ᱛᱮᱭᱟᱨᱤᱜᱼᱟ ᱠᱚ, ᱫᱟᱹᱲ ᱞᱟᱹᱜᱤᱫ ᱠᱚ ᱦᱤᱡᱩᱜ ᱠᱟᱱᱟ ᱠᱚ᱾ ᱢᱮᱱᱠᱷᱟᱱ ᱱᱟᱥᱮᱱᱟᱜ ᱱᱚᱣᱟ ᱮᱨᱤᱭᱟ ᱨᱮ ᱵᱚᱛᱚᱨ ᱫᱷᱟᱨᱟ ᱢᱮᱱᱟᱜᱼᱟ, ᱦᱟᱹᱛᱤ ᱠᱚᱠᱚ ᱦᱤᱡᱩᱜ ᱟᱠᱚ᱾ ᱟᱨ ᱡᱚᱝᱜᱚᱞ ᱵᱟᱹᱱᱩᱜᱼᱟ, ᱯᱷᱤᱨ ᱵᱷᱤ᱾ ᱡᱚᱝᱜᱚᱞ ᱵᱟᱹᱱᱩᱜ ᱨᱮᱦᱚᱸ ᱯᱷᱤᱨ ᱵᱷᱤ ᱱᱚᱣᱟ ᱮᱨᱤᱭᱟ ᱨᱮ ᱫᱚᱢᱮ ᱦᱟᱹᱛᱤ ᱠᱚᱠᱚ ᱫᱟᱬᱟ ᱵᱟᱲᱟᱭ ᱜᱮᱭᱟ ᱠᱚ, ᱧᱟᱢᱚᱜ ᱟᱠᱚ᱾ ᱟᱨ ᱜᱳᱥᱟᱞᱟ ᱠᱚ ᱵᱮᱱᱟᱣ ᱟᱠᱟᱫ᱾ ᱜᱳᱥᱟᱞᱟ ᱦᱚᱸ ᱵᱮᱱᱟᱣ ᱟᱠᱟᱫ ᱜᱮᱭᱟ ᱠᱚ᱾ ᱟᱨ ᱴᱷᱤᱠ ᱜᱮᱭᱟ, ᱧᱮᱞ ᱠᱮᱜᱼᱟ ᱯᱮ, ᱡᱟᱦᱟᱸᱭ ᱠᱚ ᱵᱟᱯᱮ ᱧᱮᱞ ᱟᱠᱟᱫ ᱛᱟᱦᱮᱱᱟ ᱫᱷᱟᱞᱵᱷᱩᱢᱜᱚᱲ ᱨᱮᱱᱟᱜ ᱦᱟᱣᱟᱭ ᱟᱰᱰᱟ, ᱫᱮᱠᱷᱟᱣ ᱯᱮᱭᱟᱞᱤᱧ᱾ ᱟᱨ ᱱᱚᱜᱼᱚ ᱱᱚᱝᱠᱟ ᱠᱟᱱᱟ, 1 ᱡᱟᱱᱩᱣᱟᱨᱤ ᱨᱮ ᱫᱚᱢᱮ ᱠᱚ ᱢᱟᱥᱛᱤᱭᱟ, ᱫᱚᱢᱮ ᱠᱚ ᱤᱱᱡᱚᱭᱟᱠᱚ ᱱᱚᱣᱟ ᱪᱟᱹᱠᱩᱞᱤᱭᱟᱹ ᱨᱮᱱᱟᱝ ᱮᱭᱟᱨᱯᱳᱨᱴ ᱨᱮ᱾ ᱟᱨ ᱡᱟᱦᱟᱸ ᱛᱤᱥ ᱟᱯᱮ ᱦᱚᱸᱯᱮ ᱦᱤᱡᱩᱜᱼᱟ, ᱮᱱᱠᱷᱟᱱ ᱦᱮᱡ ᱫᱟᱲᱮᱭᱟᱜᱼᱟ ᱯᱮ, ᱢᱟᱥᱛᱤ ᱫᱟᱲᱮᱭᱟᱜᱼᱟ ᱯᱮ, ᱤᱱᱡᱚᱭ ᱫᱟᱲᱮᱭᱟᱜᱼᱟ ᱯᱮ ᱥᱟᱶᱛᱮ᱾ ᱴᱷᱤᱠ ᱜᱮᱭᱟ, ᱫᱮᱠᱷᱟᱣ ᱯᱮᱭᱟᱞᱤᱧ᱾ ᱡᱟᱦᱟᱸᱭ ᱠᱚ ᱵᱟᱝ ᱯᱮ ᱧᱮᱞ ᱟᱠᱟᱫ ᱛᱟᱦᱮᱱᱟ ᱪᱟᱹᱠᱩᱞᱤᱭᱟᱹ ᱨᱮᱱᱟᱝ ᱮᱭᱟᱨᱯᱳᱨᱴ, ᱫᱮᱠᱷᱟᱣ ᱯᱮᱭᱟᱞᱤᱧ᱾ ᱟᱹᱰᱤ ᱫᱩᱠ ᱨᱮᱱᱟᱝ ᱠᱟᱛᱷᱟ ᱠᱟᱱᱟ᱾ ᱚᱲᱟᱜ ᱡᱚᱠᱷᱚᱱ ᱞᱤᱧ ᱨᱩᱣᱟᱹᱲ ᱠᱟᱱ ᱛᱟᱦᱮᱱᱟ, ᱨᱩᱣᱟᱹᱲ ᱚᱠᱛᱚ ᱞᱤᱧ ᱧᱮᱞ ᱧᱟᱢ ᱠᱮᱜᱼᱟ ᱵᱩᱨᱩ ᱨᱮ ᱥᱮᱸᱜᱮᱞ ᱠᱚ ᱫᱷᱚᱨᱟᱣ ᱟᱠᱟᱫ ᱠᱚ᱾ ᱟᱨ ᱥᱚᱠᱛᱚ ᱡᱩᱞᱩᱜ ᱠᱟᱱᱟ, ᱟᱹᱰᱤ ᱛᱮᱫ ᱥᱚᱠᱛᱚ ᱡᱩᱞᱩᱜ ᱠᱟᱱᱟ᱾ ᱟᱨ ᱤᱬᱤᱡ ᱦᱚᱸ ᱢᱩᱥᱠᱤᱞ ᱜᱮᱭᱟ ᱱᱚᱣᱟ ᱫᱚ, ᱡᱚᱵ ᱛᱟᱠ ᱥᱮᱸᱜᱮᱞ ᱤᱬᱤᱡ ᱵᱤᱵᱷᱟᱜᱽ ᱨᱮᱱ ᱦᱚᱲ ᱵᱟᱝ ᱠᱚ ᱦᱤᱡᱩᱜᱼᱟ, ᱮᱱᱠᱷᱟᱱ ᱫᱚ ᱤᱬᱤᱡ ᱢᱩᱥᱠᱤᱞ ᱜᱮᱭᱟ᱾ ᱟᱨ ᱟᱹᱰᱤ ᱵᱷᱟᱵᱽᱱᱟ ᱞᱤᱧ ᱵᱩᱡᱷᱟᱹᱣ ᱠᱮᱜᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱪᱮᱫᱟᱜ ᱡᱮ ᱦᱚᱲ ᱠᱚ ᱱᱚᱝᱠᱟᱱ ᱠᱟᱱᱟ, ᱪᱮᱫᱟᱜ ᱡᱮ ᱱᱚᱝᱠᱟ ᱠᱚ ᱟᱛᱟᱨᱮᱜᱼᱟ ᱠᱚ, ᱪᱮᱫ ᱯᱨᱚᱵᱞᱮᱢ ᱦᱩᱭᱩᱜ ᱠᱟᱱᱟ, ᱪᱮᱫ ᱠᱚᱥᱴᱚ ᱵᱩᱡᱷᱟᱹᱣᱮᱜᱼᱟ᱾ ᱟᱹᱞᱤᱧ ᱱᱤᱛᱚᱜ ᱚᱲᱟᱜ ᱞᱤᱧ ᱦᱤᱡᱩᱜ ᱠᱟᱱᱟ ᱟᱨ ᱚᱲᱟᱜ ᱦᱤᱡᱩᱜ ᱴᱟᱭᱤᱢ ᱧᱮᱞ ᱠᱮᱜᱼᱟ ᱞᱤᱧ ᱦᱚᱨ ᱨᱮ ᱥᱮᱸᱜᱮᱞ ᱠᱚ ᱡᱩᱞ ᱟᱠᱟᱫ ᱠᱚ ᱫᱟᱨᱮ ᱨᱮ᱾ ᱟᱨ ᱯᱮ ᱧᱮᱞ ᱫᱟᱲᱮᱭᱟᱜ ᱠᱟᱱᱟ ᱯᱮ, ᱱᱚᱣᱟ ᱟᱯᱮᱭᱟᱜ ᱦᱤᱥᱟᱹᱵ ᱛᱮ ᱱᱚᱣᱟ ᱥᱟᱹᱦᱤ ᱠᱚ ᱠᱟᱹᱢᱤ ᱠᱟᱱᱟ ᱥᱮ ᱜᱟᱞᱟᱛ ᱠᱚ ᱠᱟᱹᱢᱤ ᱠᱟᱱᱟ? ᱟᱨ ᱤᱧᱟᱹᱜ ᱦᱤᱥᱟᱹᱵ ᱛᱮᱧ ᱩᱭᱦᱟᱹᱨᱮᱫᱼᱟ, ᱱᱚᱣᱟ ᱫᱚ ᱟᱹᱰᱤ ᱜᱟᱞᱟᱛ ᱠᱚ ᱠᱟᱹᱢᱤ ᱠᱟᱱᱟ ᱠᱚ᱾ ᱱᱚᱝᱠᱟ ᱫᱚ ᱦᱩᱱᱟᱹᱝ ᱵᱟᱝ ᱱᱚᱝᱠᱟ ᱠᱟᱱ ᱫᱚᱨᱠᱟᱨ ᱠᱟᱱ ᱛᱟᱦᱮᱱᱟ᱾ ᱪᱮᱫᱟᱜ ᱥᱮ ᱟᱵᱚᱣᱟᱜ, ᱩᱭᱦᱟᱹᱨᱮᱫᱼᱟ ᱵᱚᱱ ᱫᱟᱨᱮ ᱱᱟᱹᱲᱤ ᱵᱚᱱ ᱵᱟᱧᱪᱟᱣᱟ, ᱫᱟᱨᱮ ᱱᱟᱹᱲᱤ ᱛᱟᱦᱮᱱ ᱠᱷᱟᱹᱛᱤᱨ ᱛᱮᱜᱮ ᱟᱵᱚ ᱦᱚᱭ ᱫᱟᱜ ᱡᱚᱛᱚᱣᱟᱜ ᱵᱚᱱ ᱧᱟᱢᱮᱫᱼᱟ ᱵᱚᱱ᱾ ᱟᱨ ᱱᱚᱣᱟ ᱜᱮ ᱡᱩᱫᱤ ᱱᱚᱝᱠᱟ ᱵᱚᱱ ᱟᱛᱟᱨᱟ, ᱱᱚᱝᱠᱟ ᱵᱚᱱ ᱞᱚᱭᱟ, ᱮᱱᱠᱷᱟᱱ ᱫᱚ ᱟᱵᱚ ᱦᱚᱭ ᱫᱟᱜ ᱥᱩᱫᱷ ᱦᱟᱣᱟ ᱥᱮ ᱣᱟᱛᱟᱵᱚᱨᱚᱱ ᱪᱤᱠᱟᱹ ᱵᱚᱱ ᱧᱟᱢᱟ? ᱦᱩᱭ ᱫᱟᱲᱮᱭᱟᱜᱼᱟ ᱱᱚᱣᱟ ᱡᱟᱦᱟᱸ ᱤᱧᱟᱹᱜ ᱯᱟᱹᱪᱷᱞᱟᱹ ᱨᱮᱯᱮ ᱧᱮᱞ ᱧᱟᱢᱮᱫ ᱠᱟᱱ ᱡᱟᱦᱟᱸ ᱥᱮᱸᱜᱮᱞ ᱡᱩᱞᱩᱜ ᱠᱟᱱᱟ, ᱱᱚᱰᱮ ᱦᱩᱭ ᱫᱟᱲᱮᱭᱟᱜᱼᱟ ᱛᱤᱱᱟᱹᱜ ᱜᱟᱱ ᱪᱚ ᱪᱮᱬᱮ ᱪᱤᱯᱨᱩ ᱠᱚ ᱛᱟᱦᱮᱸ ᱠᱟᱱᱟ ᱠᱚ, ᱪᱤᱞᱤ ᱡᱟᱱᱣᱟᱨ ᱠᱚᱠᱚ ᱛᱟᱦᱮᱸ ᱠᱟᱱᱟ ᱠᱚ, ᱩᱱᱠᱩ ᱠᱚ ᱡᱚᱛᱚ ᱠᱚ ᱞᱚᱜ ᱠᱟᱱᱟ, ᱩᱱᱠᱩᱣᱟᱜ ᱚᱲᱟᱜ ᱫᱩᱣᱟᱹᱨ ᱛᱟᱠᱚ ᱡᱚᱛᱚᱣᱟᱜ ᱞᱚᱜ ᱠᱟᱱᱟ᱾ ᱮᱱᱠᱷᱟᱱ ᱩᱱᱠᱩ ᱪᱮᱫ ᱞᱮᱠᱟ ᱠᱚ ᱵᱩᱡᱷᱟᱹᱣᱮᱫᱼᱟ? ᱡᱤᱣᱤᱫ ᱫᱟᱨᱮ ᱜᱩᱡᱩᱜ ᱠᱟᱱᱟ, ᱱᱚᱰᱮ ᱡᱤᱣᱤᱭᱟᱱ ᱠᱚᱠᱚ ᱛᱟᱦᱮᱸ ᱠᱟᱱᱟ ᱠᱚ, ᱩᱱᱠᱩ ᱠᱚ ᱜᱩᱡᱩᱜ ᱠᱟᱱᱟ ᱠᱚ, ᱮᱱᱠᱷᱟᱱ ᱩᱱᱠᱩ ᱪᱮᱫ ᱞᱮᱠᱟ ᱠᱚ ᱵᱩᱡᱷᱟᱹᱣᱮᱫᱼᱟ? ᱱᱤᱛᱚᱜ ᱩᱱᱠᱩᱣᱟᱜ ᱡᱤᱣᱤ ᱨᱮ ᱪᱮᱫ ᱛᱟᱠᱚ ᱪᱟᱞᱟᱜ ᱠᱟᱱᱟ? ᱡᱩᱫᱤ ᱟᱵᱚᱣᱟᱜ ᱚᱲᱟᱜ ᱦᱚᱸ ᱱᱚᱝᱠᱟ ᱜᱮ ᱡᱩᱫᱤ ᱟᱛᱟᱨ ᱦᱚᱴᱚ ᱠᱟᱜᱼᱟ ᱠᱚ, ᱮᱱᱠᱷᱟᱱ ᱟᱵᱚ ᱡᱩᱫᱤ ᱵᱟᱵᱚ ᱛᱟᱦᱮᱸ ᱫᱟᱲᱮᱭᱟᱜᱼᱟ, ᱮᱱᱠᱷᱟᱱ ᱟᱵᱚ ᱪᱮᱫ ᱞᱮᱠᱟ ᱵᱚᱱ ᱵᱩᱡᱷᱟᱹᱣᱟ, ᱚᱱᱠᱟ ᱜᱮ ᱱᱚᱰᱮ ᱦᱚᱸ ᱟᱠᱚ ᱠᱚ ᱵᱩᱡᱷᱟᱹᱣᱮᱫᱼᱟ᱾ ᱚᱱᱟ ᱠᱷᱟᱹᱛᱤᱨ ᱛᱮ ᱱᱚᱝᱠᱟ ᱫᱚ ᱵᱟᱝ ᱫᱚᱨᱠᱟᱨ ᱠᱟᱱ ᱛᱟᱦᱮᱱᱟ᱾ ᱡᱟᱦᱟᱸ ᱫᱟᱨᱮ ᱦᱟᱨᱟᱜ ᱠᱟᱱᱟ, ᱚᱱᱟ ᱫᱚ ᱦᱟᱨᱟ ᱦᱚᱪᱚᱣᱟᱱ ᱫᱚᱨᱠᱟᱨ ᱠᱟᱱ ᱜᱮ᱾ ᱡᱟᱦᱟᱸ ᱛᱤᱱᱟᱹᱜ ᱡᱤᱣᱤ ᱠᱚ ᱢᱮᱱᱟᱜ ᱠᱚᱣᱟ, ᱩᱱᱠᱩ ᱦᱚᱸ ᱛᱟᱦᱮᱸ ᱦᱚᱪᱚᱣᱟᱱ ᱫᱚᱨᱠᱟᱨ ᱠᱟᱱ ᱜᱮ᱾ ᱪᱮᱫᱟᱜ ᱥᱮ ᱯᱚᱨᱭᱟᱵᱚᱨᱚᱱ ᱥᱚᱱᱛᱩᱞᱚᱱ ᱫᱚᱦᱚᱭ ᱞᱟᱹᱜᱤᱫ ᱡᱚᱛᱚ ᱡᱤᱣᱤ ᱠᱚᱜᱮ ᱛᱟᱦᱮᱸ ᱫᱚᱨᱠᱟᱨ ᱠᱟᱱ ᱜᱮᱭᱟ᱾ ᱯᱚᱨᱭᱟᱵᱚᱨᱚᱱ ᱟᱦᱟᱨ ᱥᱚᱱᱛᱩᱞᱚᱱ ᱫᱚᱦᱚᱭ ᱞᱟᱹᱜᱤᱫ, ᱥᱚᱱᱛᱩᱞᱚᱱ ᱫᱚᱦᱚᱭ ᱞᱟᱹᱜᱤᱫ ᱡᱟᱦᱟᱸ ᱛᱤᱱᱟᱹᱜ ᱫᱷᱟᱹᱨᱛᱤ ᱯᱩᱨᱤ ᱨᱮ ᱡᱤᱣᱤᱭᱟᱱ ᱠᱚ ᱢᱮᱱᱟᱜ ᱠᱚᱣᱟ, ᱩᱱᱠᱩ ᱡᱚᱛᱚ ᱫᱷᱟᱹᱨᱛᱤ ᱯᱩᱨᱤ ᱨᱮ ᱛᱟᱦᱮᱱ ᱫᱚᱨᱠᱟᱨ ᱠᱟᱱ ᱜᱮᱭᱟ᱾ ᱚᱱᱟᱛᱮ ᱟᱯᱮ ᱴᱷᱮᱱᱤᱧ ᱱᱮᱦᱚᱨᱚᱜᱼᱟ, ᱱᱚᱝᱠᱟ ᱡᱟᱦᱟᱸ ᱵᱩᱨᱩ ᱠᱚᱨᱮ ᱯᱮ ᱟᱛᱟᱨ ᱟᱠᱟᱫ, ᱥᱮᱸᱜᱮᱞ ᱯᱮ ᱟᱛᱟᱨ ᱟᱠᱟᱫᱼᱟ, ᱚᱠᱚᱭ ᱦᱚᱸ ᱱᱚᱝᱠᱟ ᱟᱞᱚᱯᱮ ᱟᱛᱟᱨᱟ᱾ ᱟᱨ ᱡᱩᱫᱤ ᱟᱛᱟᱨ ᱟᱠᱟᱫ ᱠᱚ ᱡᱟᱦᱟᱸᱭ ᱠᱚ, ᱮᱱᱠᱷᱟᱱ ᱟᱯᱮ ᱚᱱᱟ ᱤᱬᱤᱡ ᱨᱮᱱᱟᱜ ᱛᱟᱵᱚᱱ ᱪᱮᱥᱴᱟᱭ ᱯᱮ᱾ ᱱᱤᱛᱚᱜ ᱴᱟᱭᱤᱢ ᱦᱩᱭᱩᱜ ᱠᱟᱱᱟ 8:30 ᱵᱟᱡᱮ, ᱟᱨ ᱱᱤᱛᱚᱜ ᱜᱮ ᱟᱹᱞᱤᱧ ᱫᱚᱞᱤᱧ ᱥᱮᱴᱮᱨ ᱟᱠᱟᱱᱟ ᱚᱲᱟᱜ᱾ ᱟᱨ ᱦᱤᱡᱩᱜ ᱦᱤᱡᱩᱜ ᱛᱮᱜᱮ ᱟᱨ ᱢᱟᱨᱠᱮᱴᱤᱝ ᱟᱹᱜᱩᱭᱮᱫᱼᱟ ᱞᱤᱧ, ᱟᱹᱰᱤᱜᱟᱱ ᱥᱟᱢᱟᱱ ᱠᱚᱞᱤᱧ ᱦᱟᱛᱟᱣᱮᱫᱼᱟ᱾ ᱧᱮᱞᱮᱫᱼᱟ ᱯᱮ, ᱟᱹᱰᱤᱜᱟᱱ ᱥᱟᱢᱟᱱ ᱞᱤᱧ ᱦᱟᱛᱟᱣ ᱟᱠᱟᱫᱼᱟ, ᱠᱤᱛᱟᱹᱵ ᱠᱚᱞᱤᱧ ᱦᱟᱛᱟᱣ ᱟᱠᱟᱫᱼᱟ᱾ ᱟᱨ ᱪᱮᱫ ᱠᱚᱞᱟᱝ ᱦᱟᱛᱟᱣ ᱟᱠᱟᱫᱼᱟ? ᱟᱹᱰᱤ ᱠᱤᱪᱷᱩ ᱥᱟᱢᱟᱱ ᱞᱤᱧ ᱦᱟᱛᱟᱣ ᱟᱠᱟᱫᱼᱟ, ᱚᱱᱟ ᱠᱷᱟᱹᱛᱤᱨ ᱛᱮ ᱫᱚᱢᱮ ᱞᱤᱧ, ᱠᱟᱯ ᱠᱚᱞᱤᱧ ᱦᱟᱛᱟᱣ ᱟᱠᱟᱫᱼᱟ᱾ ᱟᱨ ᱱᱚᱣᱟ ᱫᱚ ᱯᱞᱮᱴ, ᱱᱚᱣᱟ ᱠᱚᱞᱤᱧ ᱦᱟᱛᱟᱣ ᱟᱠᱟᱫᱼᱟ᱾ ᱮᱭ, ᱪᱮᱫ ᱠᱚᱢ ᱤᱭᱟᱹ ᱠᱮᱜᱼᱟ, ᱥᱟᱰᱮ ᱦᱚᱪᱚᱭᱮᱫᱼᱟ? ᱱᱚᱣᱟ ᱤᱭᱟᱹ ᱠᱟᱱᱟ, ᱠᱟᱯ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱠᱚᱞᱤᱧ ᱦᱟᱛᱟᱣᱮᱫᱼᱟ, ᱱᱚᱣᱟ ᱠᱚᱞᱤᱧ ᱦᱟᱛᱟᱣ ᱟᱠᱟᱫᱼᱟ᱾ ᱚᱱᱟᱛᱮ ᱱᱟᱥᱮᱱᱟᱜ ᱞᱤᱧ ᱞᱮᱴ ᱧᱚᱜ ᱮᱱᱟ᱾ ᱟᱨ ᱱᱤᱛᱚᱜ ᱩᱛᱟᱹᱨ ᱞᱤᱧ ᱥᱮᱴᱮᱨ ᱟᱠᱟᱱᱟ, 8:30 ᱵᱟᱡᱮ ᱦᱩᱭᱩᱜ ᱠᱟᱱᱟ᱾ ᱟᱨ ᱱᱚᱛᱮ ᱨᱮ ᱤᱧ ᱟᱭᱳ ᱫᱩᱲᱩᱵ ᱟᱠᱟᱱᱟᱭ, ᱟᱨ ᱟᱠᱚ ᱠᱚᱫᱚ ᱫᱟᱠᱟ ᱠᱚ ᱡᱚᱢ ᱦᱟᱛᱟᱲ ᱟᱠᱟᱫ ᱠᱚ, ᱟᱨ ᱟᱹᱞᱤᱧ ᱫᱚ ᱫᱟᱠᱟ ᱟᱹᱣᱨᱤ ᱞᱤᱧ ᱡᱚᱢᱟ ᱦᱟᱸᱜ, ᱱᱤᱛᱚᱜ ᱞᱤᱧ ᱡᱚᱢᱟ ᱱᱟᱦᱟᱜ᱾ ᱭᱟ, ᱫᱟᱠᱟ ᱤᱥᱤᱱ ᱟᱠᱟᱱᱟ? ᱚ᱾ ᱟᱸᱡᱚᱢ ᱠᱮᱜᱼᱟ ᱞᱟᱝ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮᱵᱚᱱ ᱫᱚᱦᱚ ᱠᱟᱜ ᱠᱟᱱᱟ, ᱟᱨ ᱧᱟᱯᱟᱢ ᱟᱵᱚᱱ ᱟᱨᱦᱚᱸ ᱫᱚᱥᱨᱟ ᱵᱷᱤᱰᱤᱭᱳ ᱨᱮ᱾ ᱴᱷᱤᱠ ᱜᱮᱭᱟ, ᱢᱟ ᱛᱟᱦᱚᱞᱮ ᱡᱚᱦᱟᱨ ᱜᱮ᱾